ᱥᱟᱹᱜᱩᱱ ᱡᱚᱦᱟᱨ᱾ ᱤᱧ ᱜᱮ ᱥᱩᱥᱤᱞ, ᱞᱤᱨᱤᱥᱤᱥᱴ, ᱤᱧ ᱯᱟᱦᱴᱟ ᱥᱮᱱ ᱠᱷᱚᱱᱟᱜ ᱟᱨ ᱟᱞᱮ ᱟᱭᱥᱢᱟ ᱴᱤᱢ ᱯᱟᱦᱴᱟ ᱥᱮᱱ ᱠᱷᱚᱱᱟᱜ ᱟᱯᱮ ᱠᱚ ᱛᱟᱞᱟᱛᱮ ᱢᱤᱫᱴᱟᱝ ᱱᱮᱣᱛᱟ ᱜᱤᱨᱟᱹ ᱟᱹᱜᱩ ᱠᱟᱛᱮᱧ ᱥᱮᱴᱮᱨ ᱟᱠᱟᱱᱟ᱾ ᱵᱚᱥᱮᱱ ᱫᱟᱫᱟ ᱛᱟᱹᱠᱤᱱᱟᱜ ᱵᱷᱟᱸᱰᱟᱱ ᱡᱤᱞᱤᱧ ᱰᱟᱦᱟᱨ ᱠᱟᱹᱢᱤ ᱦᱚᱨᱟ, ᱡᱟᱦᱟᱸ ᱴᱷᱟᱹᱣᱠᱟᱹ ᱟᱠᱟᱱ ᱱᱚᱵᱷᱮᱢᱵᱚᱨ 6, 7, 8, ᱢᱚᱭᱩᱨᱵᱷᱚᱸᱡᱽ ᱵᱟᱵᱚᱱᱜᱷᱟᱴᱤ, ᱵᱤᱡᱮᱛᱟᱲᱟ ᱵᱞᱚᱠ, ᱵᱚᱱᱜᱟᱴᱷᱤ ᱯᱚᱧᱪᱟᱭᱮᱛ, ᱟᱹᱛᱩ ᱵᱟᱨᱦᱮᱡᱤᱭᱟᱹᱱ᱾ ᱤᱱᱟᱹ ᱦᱤᱞᱳᱜ ᱥᱟᱱᱟᱢ ᱨᱩᱥᱤᱠᱟ ᱵᱚᱭᱦᱟ ᱢᱤᱥᱤ ᱠᱚ, ᱥᱟᱶᱛᱟ ᱥᱩᱥᱟᱹᱨᱤᱭᱟᱹ, ᱫᱤᱥᱚᱢ ᱫᱚᱨᱚᱫᱤᱭᱟᱹ, ᱡᱟᱹᱛᱤ ᱥᱟᱶᱛᱟ ᱫᱩᱞᱟᱹᱲᱤᱭᱟᱹ, ᱴᱷᱟᱹᱣᱠᱟᱹ ᱟᱠᱟᱱ ᱫᱤᱱ ᱨᱮ ᱡᱚᱛᱚ ᱠᱚᱯᱮ ᱦᱤᱡᱩᱜᱼᱟ ᱢᱮᱱᱛᱮ ᱟᱞᱮ ᱟᱥᱟ ᱞᱮ ᱫᱚᱦᱚᱭᱮᱫᱼᱟ᱾ ᱱᱚᱣᱟ ᱠᱟᱛᱷᱟ ᱡᱚᱛᱚ ᱦᱚᱲ ᱞᱟᱹᱭ ᱟᱠᱚ ᱯᱮ ᱟᱨ ᱪᱷᱟᱨᱟᱣ ᱯᱮ, ᱯᱟᱥᱱᱟᱣ ᱯᱮ᱾ ᱢᱟ ᱛᱚᱵᱮ, ᱡᱚᱦᱟᱨ ᱜᱮ᱾